ᱵᱚᱭᱦᱟ ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱤᱧᱟᱹᱜ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱟᱛᱟᱝ ᱠᱟᱹᱛᱤᱧ ᱛᱟᱵᱚᱱ ᱯᱮ᱾ ᱛᱮᱦᱮᱧ ᱫᱚ ᱜᱚᱡ ᱜᱩᱨ ᱤᱫᱤ ᱠᱟᱛᱮ ᱜᱤᱧ ᱛᱷᱩᱛᱤᱭᱟᱵᱚᱱ ᱠᱟᱱᱟ᱾ ᱢᱟ ᱛᱟᱦᱞᱮ ᱵᱚᱱ ᱟᱸᱡᱚᱢ ᱥᱟᱸᱜᱮ ᱠᱟᱜ ᱢᱟ᱾ ᱟᱵᱚᱣᱟᱜ ᱡᱤᱭᱚᱱ ᱫᱚ ᱡᱤᱣᱤ ᱵᱟᱠᱷᱳᱞ ᱨᱮᱱᱟᱜ ᱠᱷᱟᱧᱪᱟ ᱨᱮᱜᱮ ᱛᱮᱭᱟᱨᱚᱜ ᱛᱟᱵᱚᱱᱟ᱾ ᱟᱹᱥᱩᱞ ᱢᱤᱨᱩ ᱪᱮᱬᱮ ᱞᱮᱠᱟ ᱠᱷᱟᱧᱪᱟ ᱠᱷᱚᱱᱮ ᱩᱰᱟᱹᱣᱮᱱ ᱞᱮᱠᱟᱜᱮ ᱟᱵᱚᱣᱟᱜ ᱦᱚᱲᱢᱚ ᱵᱟᱠᱷᱳᱞ ᱠᱷᱚᱱᱮ ᱵᱟᱹᱦᱤᱡ ᱩᱰᱩᱠᱚᱜᱼᱟ᱾ ᱟᱫᱚ ᱚᱠᱟ ᱥᱮᱫ ᱪᱚᱭ ᱥᱮᱱ ᱡᱚᱝᱟ, ᱚᱱᱟ ᱫᱚ ᱚᱠᱚᱭ ᱦᱚᱸ ᱵᱟᱝ ᱵᱚᱱ ᱞᱟᱹᱭ ᱫᱟᱲᱮᱭᱟᱜᱼᱟ᱾ ᱛᱤᱱ ᱫᱤᱱ ᱱᱚᱣᱟ ᱡᱤᱣᱤ ᱟᱵᱚᱣᱟᱜ ᱦᱚᱲᱢᱚ ᱵᱟᱠᱷᱳᱞ ᱨᱮ ᱛᱟᱦᱮᱱᱟ, ᱩᱱ ᱫᱤᱱ ᱫᱚ ᱟᱵᱚ ᱦᱚᱸ ᱨᱩᱢᱩ ᱨᱩᱢᱩ ᱠᱩᱴᱩ ᱠᱩᱴᱩ ᱵᱚᱱ ᱫᱩᱞᱟᱹᱲᱟᱭᱟ᱾ ᱟᱫᱚ ᱟᱵᱚᱱᱤᱡ ᱡᱤᱣᱤ ᱫᱚ ᱟᱡ ᱥᱩᱢᱩᱝ ᱫᱚ ᱟᱵᱚᱣᱟᱜ ᱦᱚᱲᱢᱚ ᱵᱟᱠᱷᱳᱞ ᱨᱮᱫᱚ ᱵᱟᱭ ᱛᱟᱦᱮᱱᱟ᱾ ᱩᱱᱤ ᱫᱚ ᱟᱭᱢᱟ ᱞᱮᱠᱟᱱ ᱜᱚᱲᱚ ᱥᱚᱯᱚᱦᱚᱫ ᱟᱛᱮ ᱜᱮᱭ ᱛᱟᱦᱮᱱᱟ᱾ ᱡᱮᱞᱮᱠᱟ, ᱢᱟᱲᱟᱝ ᱫᱚ ᱦᱚᱭ ᱜᱮ ᱟᱡ ᱴᱷᱮᱱ ᱦᱤᱨᱤᱭ ᱪᱟᱞᱟᱜᱼᱟ, ᱟᱨ ᱩᱱᱤ ᱦᱚᱭ ᱫᱚ ᱡᱤᱣᱤ ᱫᱚ ᱢᱤᱫ ᱞᱮᱛᱟᱲ ᱜᱮ ᱡᱟᱛᱜᱚ ᱟᱠᱟᱭ ᱛᱟᱦᱮᱱᱟ᱾ ᱦᱚᱭ ᱟᱨ ᱡᱤᱣᱤᱭᱟᱜ ᱡᱟᱛᱜᱚ ᱢᱩᱪᱟᱹᱫ ᱟᱠᱟᱱ ᱥᱮ ᱡᱤᱣᱤ ᱵᱟᱹᱛᱤ ᱦᱚᱸ ᱤᱬᱤᱡᱚᱜ ᱛᱟᱵᱚᱱᱟ᱾ ᱟᱵᱚᱣᱟᱜ ᱦᱚᱲᱢᱚ ᱦᱟᱨᱛᱟ ᱫᱟᱱᱟᱝ ᱨᱮ ᱡᱤᱞ ᱡᱟᱝ ᱥᱟᱞᱟᱜ ᱛᱮ ᱟᱭᱢᱟ ᱞᱮᱠᱟᱱ ᱥᱤᱨᱟᱹ ᱱᱟᱹᱲᱤ ᱠᱚᱛᱮ ᱯᱮᱨᱮᱡ ᱢᱮᱱᱟᱜ ᱟᱠᱟᱫᱟ᱾ ᱚᱱᱟ ᱥᱤᱨᱟᱹ ᱱᱟᱹᱲᱤ ᱵᱷᱤᱛᱨᱤ ᱛᱮᱜᱮ ᱦᱤᱢᱳᱜᱞᱳᱵᱤᱱ ᱧᱩᱛᱩᱢᱟᱱ ᱢᱟᱭᱟᱢ ᱢᱤᱫ ᱞᱮᱛᱟᱲ ᱟᱵᱚᱣᱟᱜ ᱦᱚᱲᱢᱚ ᱵᱷᱤᱛᱨᱤ ᱨᱮ ᱥᱟᱱᱟᱢ ᱯᱟᱦᱴᱟ ᱨᱮᱜᱮᱭ ᱦᱤᱨᱤᱭᱟᱜ ᱠᱟᱱ ᱛᱟᱵᱚᱱᱟ᱾ ᱡᱤᱣᱤ ᱦᱚᱸ ᱟᱡ ᱪᱮᱫ ᱞᱮᱠᱟ ᱥᱮᱵᱟᱭ ᱧᱟᱢᱟ, ᱚᱱᱠᱟ ᱜᱮ ᱟᱡᱟᱜ ᱦᱚᱲᱢᱚ ᱵᱟᱠᱷᱳᱞ ᱨᱮ ᱟᱨ ᱚᱸᱰᱮ ᱠᱷᱚᱱ ᱜᱮ ᱟᱵᱚᱣᱟᱜ ᱦᱚᱲᱢᱚ ᱨᱮ ᱦᱟᱹᱴᱤᱧ ᱟᱠᱟᱫ ᱴᱷᱟᱶ ᱠᱚᱨᱮ ᱥᱚᱦᱚᱫ ᱮ ᱮᱢᱟ ᱠᱚᱣᱟ᱾ ᱟᱵᱚᱣᱟᱜ ᱦᱚᱲᱢᱚ ᱵᱟᱠᱷᱳᱞ ᱨᱮ ᱟᱹᱰᱤ ᱥᱮᱫ ᱛᱮ ᱥᱚᱦᱚᱫ ᱥᱚᱯᱚᱦᱚᱫ ᱛᱟᱦᱮᱱᱟ᱾ ᱚᱱᱟ ᱫᱚ ᱢᱮᱫ ᱛᱮ ᱵᱟᱝ ᱵᱚᱱ ᱧᱮᱞ ᱧᱟᱢ ᱨᱮᱦᱚᱸ ᱟᱹᱭᱠᱟᱹᱣ ᱠᱟᱛᱮ ᱵᱟᱰᱟᱭ ᱧᱟᱢᱚᱜᱼᱟ᱾ ᱟᱵᱚᱣᱟᱜ ᱛᱤ ᱡᱟᱸᱜᱟ, ᱢᱮᱫ ᱢᱩᱠᱷᱟᱹᱱ, ᱞᱩᱛᱩᱨ, ᱢᱩ ᱢᱚᱪᱟ ᱮᱢᱟᱱ ᱠᱚᱛᱮ ᱡᱤᱣᱤ ᱦᱚᱸ ᱜᱚᱲᱚ ᱠᱚ ᱮᱢᱟᱭᱟ ᱟᱨ ᱡᱤᱣᱤ ᱦᱚᱸ ᱜᱚᱲᱚᱭ ᱮᱢᱚᱜᱼᱟ᱾ ᱟᱫᱚ ᱢᱤᱫ ᱫᱤᱱ ᱫᱚ ᱱᱩᱠᱩ ᱠᱚ ᱞᱟᱸᱜᱟ ᱥᱟᱹᱛ ᱞᱮᱱᱠᱷᱟᱱ ᱡᱤᱣᱤ ᱦᱚᱸᱭ ᱞᱟᱸᱜᱟ ᱥᱟᱹᱛᱚᱜᱼᱟ᱾ ᱟᱫᱚ ᱟᱵᱚᱣᱟᱜ ᱦᱟᱥᱟ ᱦᱚᱲᱢᱚ ᱨᱮᱱᱟᱜ ᱠᱷᱚᱞ ᱜᱮᱭ ᱵᱟᱹᱜᱤ ᱦᱚᱴᱚᱣᱟᱜᱼᱟ᱾ ᱟᱫᱚ ᱢᱮᱫ ᱧᱮᱧᱮᱞ ᱟᱫ ᱥᱟᱶᱛᱮ ᱨᱚᱲ ᱨᱚᱛᱚᱲ ᱦᱚᱸ ᱵᱚᱱᱫᱚᱜ ᱛᱟᱵᱚᱱ ᱛᱮ ᱟᱫᱚ ᱮᱠᱮᱱ ᱦᱚᱲᱢᱚ ᱠᱷᱚᱞ ᱜᱮ ᱛᱟᱦᱮᱱ ᱛᱟᱵᱚᱱᱟ᱾ ᱟᱫᱚ ᱚᱱᱟ ᱦᱚᱸ ᱵᱟᱹᱭ ᱵᱟᱹᱭ ᱛᱮ ᱥᱮᱭᱟ ᱵᱩᱰᱩᱨᱚᱜ ᱛᱟᱵᱚᱱᱟ᱾ ᱟᱫᱚ ᱟᱵᱚ ᱢᱟᱹᱱᱢᱤ ᱫᱚ ᱚᱱᱟ ᱦᱚᱲᱢᱚ ᱠᱷᱚᱞ ᱫᱚ ᱵᱟᱝᱵᱚᱱ ᱥᱮᱭᱟ ᱜᱤᱰᱤ ᱦᱚᱪᱚᱣᱟᱜ ᱞᱮᱠᱟᱛᱮ ᱚᱱᱟ ᱫᱚᱵᱚᱱ ᱨᱟᱯᱟᱜ ᱜᱤᱰᱤ ᱠᱟᱜᱼᱟ, ᱟᱨ ᱵᱟᱝᱠᱷᱟᱱ ᱚᱛ ᱦᱟᱥᱟ ᱨᱮᱵᱚᱱ ᱛᱚᱯᱟ ᱜᱤᱰᱤ ᱠᱟᱜᱼᱟ᱾ ᱥᱟᱨᱮᱡ ᱫᱚ ᱡᱟᱝ ᱵᱟᱦᱟ ᱜᱮ ᱛᱟᱦᱮᱱ ᱛᱟᱵᱚᱱᱟ, ᱚᱱᱟ ᱦᱚᱸ ᱟᱹᱰᱤ ᱦᱮᱯᱟᱡᱚᱛ ᱨᱮᱵᱚᱱ ᱫᱚᱦᱚ ᱦᱟᱛᱟᱲ ᱠᱟᱜᱼᱟ᱾ ᱜᱚᱡ ᱛᱟᱭᱱᱚᱢ ᱫᱚ ᱩᱢᱩᱞ ᱠᱷᱟᱹᱲ, ᱛᱮᱞ ᱱᱟᱦᱟᱱ ᱠᱟᱹᱢᱤ ᱠᱚ ᱥᱟᱹᱛ ᱛᱟᱭᱱᱚᱢ, ᱚᱱᱟ ᱡᱟᱝ ᱵᱟᱦᱟ ᱫᱚ ᱛᱮᱞᱠᱩᱯᱤ ᱜᱟᱭᱟ ᱜᱷᱟᱴ ᱨᱮᱵᱚᱱ ᱵᱚᱦᱮᱞ ᱦᱚᱴᱚ ᱠᱟᱜᱼᱟ᱾ ᱚᱱᱟ ᱛᱟᱭᱱᱚᱢ ᱜᱮ ᱵᱷᱟᱸᱰᱟᱱ ᱠᱟᱹᱢᱤ ᱫᱚᱵᱚᱱ ᱥᱟᱵᱟ᱾ ᱟᱵᱚᱣᱟᱜ ᱱᱚᱣᱟ ᱵᱷᱟᱸᱰᱟᱱ ᱠᱟᱹᱢᱤ ᱫᱚ ᱟᱵᱚᱣᱟᱜ ᱟᱛᱢᱟ ᱥᱟᱱᱛᱤ ᱞᱟᱹᱜᱤᱫ ᱛᱮᱜᱮ ᱵᱚᱱ ᱠᱟᱹᱢᱤ ᱠᱟᱜᱼᱟ᱾ ᱱᱚᱣᱟ ᱫᱷᱟᱹᱨᱛᱤ ᱯᱩᱨᱤ ᱨᱮᱫᱚ ᱞᱮᱛᱟᱲ ᱜᱮ ᱡᱟᱱᱟᱢᱚᱜ ᱟᱨ ᱜᱩᱡᱩᱜ ᱫᱚ ᱢᱮᱱᱟᱜ ᱟᱠᱟᱫ ᱛᱟᱵᱚᱱᱟ᱾ ᱡᱤᱭᱚᱱ ᱛᱮᱭᱟᱨ ᱟᱨ ᱦᱟᱞᱟᱨ ᱦᱟᱛᱟᱣ ᱜᱮ ᱜᱚᱡ ᱜᱩᱨ ᱫᱚ᱾ ᱟᱫᱚ ᱱᱚᱣᱟ ᱜᱚᱡ ᱜᱩᱨ ᱤᱫᱤ ᱠᱟᱛᱮ ᱢᱤᱫ ᱦᱚᱯᱚᱱ ᱵᱟᱵᱟ ᱦᱚᱲᱟᱜ ᱠᱟᱛᱷᱟ ᱜᱤᱧ ᱩᱭᱦᱟᱹᱨ ᱜᱚᱫ ᱠᱮᱫᱟ᱾ ᱟᱪᱪᱷᱟ, ᱢᱟ ᱛᱚᱵᱮ ᱚᱱᱟ ᱦᱚᱸᱧ ᱛᱷᱩᱛᱤ ᱛᱚᱨᱟ ᱛᱟᱵᱚᱱ ᱜᱮ᱾ ᱟᱫᱚ ᱩᱱᱤ ᱦᱚᱯᱚᱱ ᱵᱟ ᱦᱚᱲ ᱫᱚ ᱱᱚᱝᱠᱟᱭ ᱛᱷᱩᱛᱤ ᱛᱟᱦᱮᱸᱫ ᱡᱮ ᱞᱟᱹᱭᱟᱭ, "ᱟᱯᱮ ᱫᱚᱯᱮ ᱢᱮᱱ ᱮᱫᱟ ᱩᱱᱤ ᱫᱚᱭ ᱜᱚᱡ ᱮᱱᱟ? ᱵᱟᱝ, ᱩᱱᱤ ᱫᱚ ᱵᱟᱭ ᱜᱚᱡ ᱟᱠᱟᱱᱟ, ᱩᱱᱤ ᱫᱚ ᱟᱵᱚ ᱜᱮᱭ ᱜᱚᱡ ᱦᱚᱴᱚ ᱟᱠᱟᱫ ᱵᱚᱱᱟ᱾ ᱟᱵᱚ ᱜᱮ ᱵᱚᱨᱚᱝ ᱡᱤᱣᱤᱫ ᱛᱮ ᱜᱚᱡ ᱦᱚᱴᱚ ᱟᱠᱟᱫ ᱵᱚᱱᱟᱭ᱾ ᱢᱟᱥᱮ ᱱᱚᱜᱼᱚᱭ ᱛᱤᱱᱟᱹᱜ ᱦᱚᱲᱮ ᱡᱟᱣᱨᱟ ᱦᱚᱪᱚ ᱠᱮᱫ ᱵᱚᱱᱟ ᱟᱡᱟᱜ ᱜᱚᱡ ᱦᱚᱲᱢᱚ ᱨᱟᱯᱟᱜ ᱥᱮ ᱛᱚᱯᱟ ᱦᱚᱪᱚ ᱞᱟᱹᱜᱤᱫ ᱛᱮ᱾ ᱟᱫᱚ ᱚᱱᱟ ᱛᱮᱦᱚᱸ ᱠᱤ ᱱᱤᱥᱛᱟᱹᱨ ᱵᱚᱱ ᱧᱟᱢᱟ? ᱩᱱᱤᱭᱟᱜ ᱩᱢᱩᱞ ᱠᱷᱟᱹᱲ ᱦᱩᱭᱩᱜ ᱛᱟᱵᱚᱱᱟ, ᱫᱚ ᱵᱟᱹᱴᱤ ᱨᱮ ᱩᱱᱤ ᱞᱟᱹᱜᱤᱫ ᱛᱮ ᱵᱩᱰᱷᱤ ᱠᱩᱢᱵᱟᱹ ᱟᱛᱟᱨ ᱦᱩᱭᱩᱜ ᱛᱟᱵᱚᱱᱟ, ᱩᱱᱤ ᱧᱩᱛᱩᱢ ᱛᱮ ᱜᱚᱡ ᱥᱤᱢ ᱜᱤᱰᱤ ᱦᱩᱭᱩᱜ ᱛᱟᱵᱚᱱᱟ, ᱩᱱᱤᱭᱟᱜ ᱟᱛᱢᱟ ᱨᱮᱱᱟᱜ ᱡᱟᱝ ᱵᱟᱦᱟ ᱦᱟᱺᱰᱤ ᱫᱟᱜ ᱛᱮ, ᱥᱟᱥᱟᱝ ᱫᱟᱜ ᱛᱮ ᱟᱨ ᱵᱮᱨᱮᱞ ᱫᱟᱜ ᱛᱮ ᱟᱹᱨᱩᱵ ᱯᱷᱟᱨᱪᱟ ᱠᱟᱛᱮ ᱛᱮᱞᱠᱩᱯᱤ ᱜᱟᱭᱟ ᱜᱷᱟᱴ ᱛᱮ ᱤᱫᱤ ᱠᱟᱛᱮ ᱵᱚᱦᱮᱞ ᱦᱚᱴᱚ ᱠᱟᱜ ᱦᱩᱭᱩᱜ ᱛᱟᱵᱚᱱᱟ᱾ ᱵᱚᱦᱚᱜ ᱩᱵ ᱟᱬᱜᱚ ᱠᱟᱛᱮ ᱩᱢ ᱱᱟᱲᱠᱟ ᱯᱷᱟᱨᱪᱟ ᱦᱩᱭᱩᱜ ᱛᱟᱵᱚᱱᱟ᱾ ᱚᱱᱟ ᱛᱟᱭᱚᱢ ᱵᱷᱟᱸᱰᱟᱱ ᱠᱟᱹᱢᱤ ᱢᱩᱪᱟᱹᱫ ᱠᱟᱹᱢᱤ ᱞᱟᱹᱜᱤᱫ ᱛᱮᱦᱚᱸ ᱚᱱᱠᱟᱜᱮ ᱵᱚᱦᱚᱜ ᱩᱵ ᱟᱬᱜᱚ ᱦᱩᱭᱩᱜ ᱛᱟᱵᱚᱱᱟ᱾ ᱚᱱᱟ ᱥᱟᱶᱛᱮ ᱥᱟᱠᱟᱢ ᱫᱟᱹᱛᱟᱹᱣᱱᱤ ᱠᱟᱲᱮ ᱦᱚᱸ ᱞᱟᱜᱟᱣ ᱦᱩᱭᱩᱜ ᱛᱟᱵᱚᱱᱟ᱾ ᱢᱟ ᱟᱫᱚ ᱱᱩᱱᱟᱹᱜ ᱠᱟᱹᱢᱤ ᱟᱹᱣᱨᱤ ᱥᱤᱜᱤᱞ ᱦᱟᱹᱵᱤᱡ ᱛᱮᱫᱚ ᱥᱟᱹᱨᱤᱜᱮ ᱜᱚᱡ ᱦᱚᱴᱚ ᱫᱚ ᱵᱟᱢ ᱢᱮᱱᱟ? ᱢᱟ ᱮᱱᱠᱷᱟᱱ ᱵᱚᱭᱦᱟ, ᱛᱮᱦᱮᱧᱟᱜ ᱛᱷᱩᱛᱤ ᱫᱚ ᱱᱤᱱᱟᱹᱜ ᱦᱟᱹᱵᱤᱡ ᱜᱤᱧ ᱛᱷᱩᱛᱤᱭᱟᱵᱚᱱ ᱠᱟᱱᱟ᱾ ᱢᱟ ᱫᱚᱦᱲᱟ ᱛᱮ ᱥᱟᱱᱟᱢ ᱠᱚᱜᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱨ ᱥᱟᱱᱟᱢ ᱠᱚᱜᱮ ᱟᱹᱰᱤ ᱱᱟᱯᱟᱭ ᱛᱮ ᱟᱨ ᱨᱟᱹᱥᱠᱟᱹ ᱨᱮ ᱛᱟᱦᱮᱸ ᱠᱚᱜ ᱛᱟᱵᱚᱱ ᱯᱮ᱾